ᱤᱱᱰᱤᱭᱟᱱ ᱯᱨᱤᱢᱤᱭᱟᱨ ᱞᱤᱜᱽ ᱨᱮᱱᱟᱜ 42 ᱟᱱᱟᱜ ᱢᱮᱪ ᱨᱮ ᱨᱟᱡᱚᱥᱛᱷᱟᱱ ᱨᱚᱭᱟᱞᱥ ᱴᱷᱮᱱ ᱠᱷᱚᱱ ᱛᱩᱨᱩᱭ ᱜᱚᱴᱟᱝ ᱣᱤᱠᱮᱴ ᱛᱮ ᱡᱤᱛᱠᱟᱹᱨ ᱮᱱᱟ ᱢᱩᱢᱵᱟᱭ ᱤᱱᱰᱤᱭᱟᱱᱥ᱾ ᱨᱟᱡᱚᱥᱛᱷᱟᱱ ᱨᱮᱱ ᱵᱮᱴᱥᱢᱮᱱ ᱭᱚᱥᱚᱥᱵᱤ ᱡᱚᱥᱣᱟᱞ ᱧᱮᱞᱡᱚᱝ ᱞᱮᱠᱟ ᱤᱱᱤᱝᱥ ᱠᱷᱮᱞ ᱞᱮᱫᱟᱭ᱾ ᱢᱚᱴᱮ 62 ᱜᱚᱴᱟᱝ ᱵᱚᱞ ᱠᱷᱮᱞ ᱠᱟᱛᱮ 124 ᱨᱟᱱ ᱵᱮᱱᱟᱣ ᱞᱮᱫᱟᱭ᱾ ᱩᱱᱤᱭᱟᱜ ᱤᱱᱤᱝᱥ ᱵᱷᱚᱨ ᱠᱟᱛᱮ ᱜᱮ 212 ᱨᱟᱱ ᱠᱚ ᱵᱮᱱᱟᱣ ᱞᱮᱫᱟ ᱨᱚᱭᱟᱞᱥ᱾ ᱢᱮᱱᱠᱷᱟᱱ ᱮᱱᱛᱮ ᱨᱮᱦᱚᱸ ᱵᱟᱝᱠᱚ ᱡᱤᱛᱠᱟᱹᱨ ᱫᱟᱲᱮᱭᱟᱫᱟ᱾ ᱥᱩᱨᱭᱟ ᱠᱩᱢᱟᱨ ᱭᱟᱫᱚᱵ, ᱴᱤᱢ ᱰᱮᱵᱷᱤᱰ ᱟᱨ ᱠᱮᱢᱮᱨᱩᱱ ᱜᱨᱤᱱᱟᱜ ᱯᱟᱨᱯᱷᱚᱨᱢᱮᱱᱥ ᱠᱷᱟᱹᱛᱤᱨ ᱛᱮ ᱢᱩᱢᱵᱟᱭ ᱴᱷᱮᱱ ᱠᱷᱚᱱ ᱦᱟᱨᱟᱣ ᱦᱚᱪᱚᱭᱮᱱᱟᱭ ᱨᱟᱡᱚᱥᱛᱷᱟᱱ ᱨᱚᱭᱟᱞᱥ᱾ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱨᱟᱡᱚᱥᱛᱷᱟᱱ ᱨᱚᱭᱟᱞᱥ ᱟᱨ ᱢᱩᱢᱵᱟᱭ ᱤᱱᱰᱤᱭᱟᱱᱥ᱾ ᱴᱚᱥ ᱫᱟᱲᱮ ᱠᱟᱛᱮ ᱯᱩᱭᱞᱩ ᱵᱮᱴᱤᱝ ᱦᱟᱛᱟᱣ ᱞᱮᱫᱟᱭ ᱨᱟᱡᱚᱥᱛᱷᱟᱱ ᱨᱚᱭᱟᱞᱥ᱾ ᱵᱮᱴᱤᱝ ᱦᱮᱡ ᱠᱟᱛᱮ 20 ᱳᱵᱷᱟᱨ ᱨᱮ 212 ᱨᱟᱱ ᱵᱮᱱᱟᱣ ᱞᱮᱫᱟᱭ᱾ ᱨᱟᱡᱚᱥᱛᱷᱟᱱ ᱨᱮᱱ ᱳᱯᱮᱱᱤᱝ ᱵᱮᱴᱥᱢᱮᱱ ᱭᱚᱥᱚᱥᱵᱤ ᱡᱚᱥᱣᱟᱞ ᱡᱷᱚᱛᱚ ᱠᱷᱚᱱ ᱡᱟᱹᱥᱛᱤ 62 ᱵᱚᱞ ᱠᱷᱮᱞ ᱠᱟᱛᱮ 124 ᱨᱟᱱ ᱵᱮᱱᱟᱣ ᱞᱮᱫᱟᱭ᱾ ᱩᱱᱤ ᱵᱟᱫ ᱠᱟᱛᱮ ᱟᱨ ᱚᱠᱚᱭ ᱵᱮᱴᱥᱢᱮᱱ ᱦᱚᱸ ᱚᱱᱠᱟ ᱵᱷᱟᱜᱮ ᱥᱠᱳᱨ ᱵᱟᱝᱠᱚ ᱵᱮᱱᱟᱣ ᱫᱟᱲᱮ ᱞᱮᱫᱟ᱾ ᱢᱮᱱᱫᱚ ᱩᱱᱤᱭᱟᱜ ᱵᱮᱴᱤᱝ ᱵᱷᱚᱨ ᱠᱟᱛᱮ ᱜᱮ ᱱᱤᱱ ᱢᱟᱨᱟᱝ ᱵᱩᱨᱩ ᱞᱮᱠᱟ ᱥᱠᱳᱨ ᱠᱚ ᱵᱮᱱᱟᱣ ᱞᱮᱫᱟ ᱨᱟᱡᱚᱥᱛᱷᱟᱱ ᱨᱚᱭᱟᱞᱥ᱾ ᱢᱮᱱᱠᱷᱟᱱ ᱮᱱᱛᱮ ᱨᱮᱦᱚᱸ ᱵᱟᱝᱠᱚ ᱡᱤᱛᱠᱟᱹᱨ ᱫᱟᱲᱮᱭᱟᱫᱟ᱾ ᱢᱩᱪᱟᱹᱫ ᱳᱵᱷᱟᱨ ᱨᱮ ᱢᱩᱢᱵᱟᱭ ᱤᱱᱰᱤᱭᱟᱱᱥ ᱡᱤᱛᱠᱟᱹᱨ ᱞᱟᱹᱜᱤᱫ ᱛᱮ 17 ᱨᱟᱱ ᱫᱚᱨᱠᱟᱨ ᱛᱟᱦᱮᱸ ᱠᱟᱱ ᱛᱟᱠᱚᱣᱟ᱾ ᱯᱮᱭᱟ ᱵᱚᱞ ᱨᱮ ᱯᱮᱭᱟ ᱪᱷᱚᱠᱠᱟ ᱫᱟᱞ ᱠᱟᱛᱮ ᱜᱮ ᱢᱮᱪ ᱡᱤᱛᱠᱟᱹᱨ ᱦᱚᱪᱚ ᱠᱮᱫ ᱠᱚᱣᱟᱭ ᱴᱤᱢ ᱰᱮᱵᱷᱤᱰ᱾ ᱢᱮᱱᱫᱚ 19 ᱳᱵᱷᱟᱨ ᱟᱨ ᱯᱮ ᱵᱚᱞ ᱠᱷᱮᱞ ᱠᱟᱛᱮ ᱚᱱᱟ ᱴᱟᱨᱜᱮᱴ ᱠᱚ ᱯᱟᱨᱚᱢ ᱠᱮᱫᱟ᱾ ᱥᱩᱨᱭᱟ ᱠᱩᱢᱟᱨ ᱭᱟᱫᱚᱵ ᱡᱚᱛᱚ ᱠᱷᱚᱱ ᱡᱟᱹᱥᱛᱤ 55 ᱨᱟᱱ ᱵᱮᱱᱟᱣ ᱞᱮᱫᱟ᱾ ᱴᱤᱢ ᱰᱮᱵᱷᱤᱰ 45 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱢᱚᱴᱮ 14 ᱜᱚᱴᱟᱝ ᱵᱚᱞ ᱜᱮᱭ ᱠᱷᱮᱞ ᱞᱮᱫᱟ᱾ ᱠᱮᱢᱮᱨᱚᱱ ᱜᱨᱤᱱ 44 ᱨᱟᱱ ᱵᱮᱱᱟᱣ ᱞᱮᱫᱟᱭ᱾ ᱨᱟᱡᱚᱥᱛᱷᱟᱱ ᱨᱚᱭᱟᱞᱥ ᱠᱷᱚᱱ ᱨᱚᱵᱤᱪᱚᱱᱫᱨᱚᱱ ᱚᱥᱣᱤᱱ ᱵᱟᱨᱭᱟ, ᱥᱚᱱᱫᱤᱯ ᱥᱚᱨᱢᱟ ᱟᱨ ᱴᱨᱮᱱᱴ ᱵᱳᱞᱴ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱢᱩᱢᱵᱟᱭ ᱤᱱᱰᱤᱭᱟᱱᱥ ᱨᱮᱱ ᱵᱚᱞᱟᱨ ᱟᱨᱥᱟᱫ ᱠᱷᱟᱱ ᱯᱮᱭᱟ, ᱯᱤᱭᱩᱥ ᱪᱟᱣᱞᱟ ᱵᱟᱨᱭᱟ ᱟᱨ ᱡᱚᱯᱷᱨᱟ ᱟᱨᱪᱟᱨ ᱢᱤᱫᱴᱤᱡ ᱣᱤᱠᱮᱴ ᱦᱟᱛᱟᱣ ᱞᱮᱫᱟ᱾ ᱱᱚᱣᱟ ᱢᱮᱪ ᱨᱮ ᱭᱚᱥᱚᱥᱵᱤ ᱡᱚᱥᱣᱟᱞ ᱥᱮᱧᱪᱩᱨᱤ ᱵᱮᱱᱟᱣ ᱠᱷᱟᱹᱛᱤᱨ ᱛᱮ ᱯᱞᱮᱭᱟᱨ ᱚᱯᱷ the match ᱠᱚ ᱵᱟᱪᱷᱟᱣ ᱠᱮᱫᱮᱭᱟ᱾ ᱱᱤᱛ ᱯᱚᱭᱮᱱᱴ ᱴᱮᱵᱤᱞ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱜ ᱠᱟᱫᱮᱭᱟ ᱜᱩᱡᱽᱨᱟᱴ ᱴᱟᱭᱴᱮᱱᱥ, ᱫᱚᱥᱟᱨ ᱨᱮ ᱞᱚᱠᱷᱱᱚᱣ ᱥᱩᱯᱟᱨ ᱡᱟᱭᱮᱱᱴᱥ, ᱛᱮᱥᱟᱨ ᱨᱮ ᱨᱟᱡᱚᱥᱛᱷᱟᱱ ᱨᱚᱭᱟᱞᱥ, ᱯᱩᱱᱚᱜ ᱨᱮ ᱪᱮᱱᱱᱟᱭ ᱥᱩᱯᱟᱨ ᱠᱤᱝᱥ, ᱢᱚᱬᱮ ᱟᱱᱟᱜ ᱴᱷᱟᱶ ᱨᱮ ᱯᱟᱧᱡᱟᱵᱽ ᱠᱤᱝᱥ, ᱛᱩᱨᱩᱭ ᱟᱱᱟᱜ ᱴᱷᱟᱶ ᱨᱮ ᱨᱚᱭᱟᱞ ᱪᱮᱞᱮᱧᱡᱟᱨᱥ ᱵᱮᱝᱜᱟᱞᱳᱨ, ᱮᱭᱟᱭ ᱟᱱᱟᱜ ᱴᱷᱟᱶ ᱨᱮ ᱢᱩᱢᱵᱟᱭ ᱤᱱᱰᱤᱭᱟᱱᱥ, ᱤᱨᱟᱹᱞ ᱟᱱᱟᱜ ᱴᱷᱟᱶ ᱨᱮ ᱠᱳᱞᱠᱟᱛᱟ ᱱᱟᱭᱤᱴ ᱨᱟᱭᱰᱟᱨᱥ, ᱟᱨᱮ ᱟᱱᱟᱜ ᱴᱷᱟᱶ ᱨᱮ ᱥᱟᱱᱨᱟᱭᱡᱟᱨᱥ ᱦᱟᱭᱫᱨᱟᱵᱟᱫᱽ ᱟᱨ ᱢᱩᱪᱟᱹᱫ ᱨᱮ ᱢᱮᱱᱟᱜ ᱟᱠᱟᱫᱮᱭᱟ ᱫᱤᱞᱞᱤ ᱠᱮᱯᱤᱴᱟᱞᱥ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾